ᱯᱟᱹᱪᱷᱞᱟᱹ ᱨᱮ, ᱫᱷᱟᱲᱟ ᱨᱮ, ᱛᱟᱭᱚᱢ ᱥᱮᱫ ᱨᱮ ᱩᱵ ᱡᱟᱱᱟᱢ ᱯᱮᱧ ᱞᱟᱹᱭ ᱯᱮ ᱠᱟᱱᱟ᱾ ᱡᱟᱦᱟᱸᱭ ᱠᱚᱜᱮ ᱱᱚᱣᱟ ᱥᱚᱨᱚᱥᱚᱛᱤ ᱯᱩᱡᱟᱹ ᱨᱮ ᱡᱩᱫᱤ ᱥᱚᱦᱨᱟᱭ ᱯᱮ ᱮᱱᱮᱡ ᱮᱱ ᱛᱟᱵᱚᱱᱟ ᱡᱟᱦᱟᱸ ᱟᱹᱛᱩ ᱨᱮᱜᱮ, ᱛᱚ ᱡᱟᱦᱟᱸ ᱛᱤᱱᱟᱹᱜ ᱯᱮ ᱮᱱᱮᱡ ᱠᱟᱱᱟ ᱯᱮ ᱟᱨ ᱨᱩᱭᱮᱫᱼᱟ ᱯᱮ, ᱡᱟᱦᱟᱸ ᱛᱤᱱᱟᱹᱜ ᱚᱱᱟ ᱧᱩᱛᱩᱢ ᱛᱮᱯᱮ ᱨᱟᱹᱥᱠᱟᱹᱭᱮᱫᱼᱟ ᱯᱮ, ᱥᱚᱦᱨᱟᱭ ᱨᱟᱹᱥᱠᱟᱹ, ᱥᱚᱨᱚᱥᱚᱛᱤ ᱯᱩᱡᱟᱹ ᱧᱩᱛᱩᱢ ᱛᱮ ᱥᱚᱦᱨᱟᱭ ᱨᱟᱹᱥᱠᱟᱹ, ᱡᱚᱛᱚ ᱦᱚᱲ ᱜᱮ ᱯᱟᱹᱪᱷᱞᱟᱹ ᱨᱮ, ᱫᱷᱟᱲᱟ ᱨᱮ, ᱛᱟᱭᱚᱢ ᱥᱮᱫ ᱨᱮ ᱩᱵ ᱡᱟᱱᱟᱢ ᱯᱮᱭᱟ᱾ ᱟᱨ ᱱᱚᱣᱟ ᱫᱚ ᱤᱧ ᱫᱚ ᱵᱟᱹᱧ ᱢᱮᱱᱮᱫᱼᱟ, ᱟᱵᱚᱨᱮᱱ ᱦᱟᱯᱲᱟᱢ ᱠᱚ ᱱᱚᱣᱟ ᱫᱚᱠᱚ ᱢᱮᱱ ᱟᱠᱟᱫᱼᱟ᱾ ᱦᱟᱯᱲᱟᱢ ᱠᱚ ᱱᱚᱣᱟ ᱠᱚ ᱢᱮᱱ ᱟᱠᱟᱫᱼᱟ, ᱡᱩᱫᱤ ᱥᱚᱦᱨᱟᱭ ᱪᱷᱟᱰᱟ ᱠᱟᱛᱮ, ᱡᱩᱫᱤ ᱥᱚᱦᱨᱟᱭ ᱡᱩᱫᱤ ᱮᱴᱟᱜ ᱥᱚᱢᱚᱭ ᱡᱩᱫᱤ ᱟᱢ ᱚᱱᱟᱢ ᱮᱱᱮᱡ ᱠᱟᱱᱟ ᱥᱮᱢ ᱥᱮᱨᱮᱧᱮᱜᱼᱟ, ᱛᱚ ᱴᱟᱴᱠᱟ ᱠᱚ ᱢᱮᱱ ᱜᱚᱜᱼᱟ, "ᱵᱟᱝ, ᱵᱟᱝ, ᱟᱞᱚᱢ ᱥᱮᱨᱮᱧᱟ ᱱᱚᱣᱟ ᱫᱚ, ᱥᱚᱦᱨᱟᱭ ᱫᱚ᱾ ᱡᱩᱫᱤ ᱱᱚᱣᱟ ᱡᱩᱫᱤ ᱵᱟᱯᱞᱟ ᱥᱤᱡᱤᱱ ᱠᱟᱱᱟ, ᱛᱚ ᱵᱟᱯᱞᱟ ᱨᱮᱱᱟᱜ ᱥᱮᱨᱮᱧ ᱢᱮ, ᱫᱚᱝ ᱥᱮᱨᱮᱧ ᱢᱮ᱾ ᱟᱨ ᱡᱩᱫᱤ ᱫᱟᱸᱥᱟᱭ ᱥᱚᱢᱚᱭ ᱠᱟᱱᱟ, ᱛᱚ ᱫᱟᱸᱥᱟᱭ ᱥᱮᱨᱮᱧ ᱢᱮ᱾" ᱟᱨ ᱠᱷᱟᱡ ᱛᱩᱨᱟᱹᱱᱛ ᱠᱚ ᱢᱮᱛᱟᱢᱟ ᱡᱮ ᱯᱟᱹᱪᱷᱞᱟᱹ ᱨᱮ, ᱛᱟᱭᱚᱢ ᱥᱮᱫ ᱨᱮ ᱩᱵ ᱡᱟᱱᱟᱢ ᱟᱢᱟ᱾ ᱛᱚ ᱚᱱᱟ ᱤᱭᱟᱹᱛᱮ ᱤᱧ ᱢᱮᱛᱟ ᱯᱮᱭᱟ, ᱱᱚᱣᱟ ᱫᱚ ᱢᱤᱫᱴᱮᱱ ᱢᱟᱡᱟᱠ ᱞᱮᱠᱟ ᱦᱚᱸ ᱠᱟᱱᱟ, ᱥᱮ ᱥᱟᱹᱨᱤᱭᱟᱜ ᱠᱟᱱᱟ ᱚᱱᱟ ᱵᱟᱹᱧ ᱢᱮᱱ ᱠᱮᱭᱟ, ᱯᱟᱞᱮ ᱱᱚᱣᱟ ᱥᱟᱹᱨᱤ ᱦᱚᱸ ᱦᱩᱭ ᱵᱟᱲᱟᱣ ᱠᱟᱱᱟ᱾ ᱢᱮᱱᱠᱷᱟᱱ ᱱᱚᱣᱟ ᱟᱵᱚ ᱠᱚ ᱢᱮᱱ ᱟᱠᱟᱫ ᱛᱟᱵᱚᱱᱟ ᱡᱮ ᱟᱵᱚ ᱫᱚ ᱥᱚᱦᱨᱟᱭ ᱫᱚ ᱥᱚᱦᱨᱟᱭ ᱨᱮᱜᱮ ᱮᱱᱮᱡ ᱥᱮᱨᱮᱧ ᱞᱟᱹᱠᱛᱤ ᱠᱟᱱᱟ, ᱮᱴᱟᱜ ᱫᱤᱱ ᱫᱚ ᱵᱟᱝ᱾ ᱟᱨ ᱢᱮᱱᱠᱷᱟᱱ ᱟᱯᱮ ᱚᱱᱟ ᱵᱟᱝ ᱟᱸᱡᱚᱢ ᱠᱟᱛᱮ ᱥᱚᱨᱚᱥᱚᱛᱤ ᱯᱩᱡᱟᱹ ᱨᱮ ᱥᱚᱦᱨᱟᱭ ᱯᱮ ᱮᱱᱮᱡ ᱠᱟᱱ ᱛᱟᱵᱚᱱᱟ᱾ ᱟᱢᱟᱜ ᱥᱚᱦᱨᱟᱭ ᱯᱚᱨᱚᱵᱽ ᱨᱮᱢᱟ ᱥᱚᱦᱨᱟᱭ ᱵᱟᱢ ᱮᱱᱮᱡ ᱞᱮᱱᱟ᱾ ᱠᱚᱲᱟ ᱠᱚᱦᱚᱸ ᱱᱚᱣᱟ ᱢᱮᱱ ᱠᱟᱛᱮ ᱡᱮ ᱤᱧ ᱫᱚ ᱵᱟᱹᱧ ᱵᱟᱲᱟᱭᱟ, ᱵᱟᱠᱚ ᱨᱩ ᱞᱮᱜᱼᱟ, ᱥᱟᱺᱜᱤᱧ ᱠᱷᱚᱱ ᱜᱮᱠᱚ ᱫᱟᱹᱲ ᱠᱮᱜᱼᱟ ᱠᱚ᱾ ᱟᱨ ᱠᱩᱲᱤ ᱠᱚᱦᱚᱸ ᱵᱟᱹᱧ ᱵᱟᱲᱟᱭᱟ, ᱵᱟᱹᱧ ᱫᱟᱲᱮᱭᱟᱜᱼᱟ, ᱥᱮ ᱥᱮᱨᱮᱧ ᱵᱟᱹᱧ ᱵᱟᱲᱟᱭᱟ, ᱚᱱᱠᱟ ᱠᱟᱛᱮ ᱵᱟᱠᱚ ᱮᱱᱮᱡ ᱞᱮᱱᱟ᱾ ᱟᱹᱰᱤᱜᱟᱱ ᱱᱟᱣᱟ ᱡᱩᱣᱟᱹᱱ ᱠᱩᱲᱤ ᱠᱚ ᱟᱨ ᱚᱱᱟ ᱥᱟᱶᱛᱮ ᱵᱟᱹᱦᱩ ᱠᱩᱲᱤ ᱠᱚᱦᱚᱸ, ᱡᱩᱣᱟᱹᱱ ᱵᱟᱹᱦᱩ ᱠᱩᱲᱤ ᱠᱚ ᱵᱟᱠᱚ ᱮᱱᱮᱡ ᱞᱮᱱᱟ, ᱥᱮ ᱦᱟᱲᱟᱢ ᱵᱩᱲᱦᱤ ᱦᱚᱲ ᱦᱚᱸ ᱵᱟᱠᱚ ᱮᱱᱮᱡ ᱞᱮᱱᱟ᱾ ᱟᱨ ᱱᱤᱛ ᱫᱚ ᱱᱚᱣᱟ ᱧᱮᱞᱚᱜ ᱠᱟᱱᱟ ᱡᱮ ᱱᱚᱣᱟ ᱡᱟᱦᱟᱸ ᱥᱚᱨᱚᱥᱚᱛᱤ ᱯᱩᱡᱟ ᱠᱟᱱᱟ, ᱱᱚᱣᱟ ᱨᱮᱫᱚ ᱟᱹᱰᱤ ᱡᱟᱹᱥᱛᱤ ᱮᱱᱮᱡ ᱞᱟᱹᱜᱤᱫ ᱠᱚ ᱪᱷᱩᱴᱟᱹᱣ ᱟᱠᱟᱱᱟ᱾ ᱮᱱᱮᱡ ᱟᱠᱚ ᱦᱟᱸᱜ, ᱱᱤᱛ ᱠᱷᱚᱡ ᱠᱚ ᱪᱟᱨᱪᱟᱭᱮᱫᱼᱟ ᱡᱮ ᱥᱚᱨᱚᱥᱚᱛᱤ ᱯᱩᱡᱟᱹ ᱨᱮᱫᱚ ᱵᱚ ᱮᱱᱮᱡᱼᱟ᱾ ᱪᱮᱫᱟᱜ ᱥᱮ ᱯᱟᱨᱚᱢᱮᱱ ᱵᱚᱪᱷᱚᱨ ᱧᱮᱞ ᱞᱮᱱᱟ ᱡᱮ ᱩᱱᱠᱩ ᱟᱹᱛᱩ ᱨᱮ ᱥᱚᱦᱨᱟᱭ ᱯᱚᱨᱚᱵᱽ ᱫᱚ ᱵᱟᱠᱚ ᱢᱟᱱᱟᱣ ᱞᱮᱜᱼᱟ, ᱥᱚᱦᱨᱟᱭ ᱨᱮᱫᱚ ᱵᱟᱠᱚ ᱮᱱᱮᱡ ᱞᱮᱱᱟ᱾ ᱟᱨ ᱦᱟᱸᱜ ᱥᱚᱨᱚᱥᱚᱛᱤ ᱯᱩᱡᱟᱹ ᱨᱮᱫᱚ ᱥᱚᱦᱨᱟᱭ ᱠᱚ ᱮᱱᱮᱡ ᱠᱟᱱᱟ᱾ ᱛᱚ ᱱᱚᱣᱟ ᱧᱮᱞ ᱠᱟᱛᱮ ᱪᱮᱫ ᱵᱚᱱ ᱵᱩᱡᱷᱟᱹᱣ ᱫᱟᱲᱮᱭᱟᱜᱼᱟ? ᱥᱮ ᱫᱤᱠᱩ ᱠᱚᱦᱚᱸ ᱪᱮᱫ ᱠᱚ ᱵᱩᱡᱷᱟᱹᱣᱟ? ᱟᱵᱚ ᱡᱟᱦᱟᱸ ᱟᱹᱫᱤᱵᱟᱹᱥᱤ ᱨᱮᱱᱟᱜ ᱡᱟᱦᱟᱸ ᱫᱚᱨᱡᱟ ᱠᱚ ᱮᱢ ᱠᱟᱜ ᱵᱚᱱᱟ, ᱡᱟᱦᱟᱸ ᱟᱹᱫᱤᱵᱟᱹᱥᱤ ᱢᱮᱱᱛᱮ ᱠᱚ ᱞᱮᱠᱷᱟ ᱟᱠᱟᱫ ᱵᱚᱱᱟ, ST ᱢᱮᱱᱛᱮ, ᱡᱟᱦᱟᱸᱛᱮ ᱢᱤᱫᱴᱮᱱ ᱡᱩᱫᱟᱹ ᱡᱩᱲᱩ ᱵᱚᱱ ᱧᱟᱢᱮᱫ ᱛᱮ ᱟᱵᱚ ᱱᱚᱠᱨᱤ ᱪᱟᱹᱠᱨᱤ ᱵᱚᱱ ᱧᱟᱢ ᱫᱟᱲᱮᱭᱟᱜ ᱠᱟᱱᱟ ᱟᱥᱟᱱ ᱛᱮ᱾ ᱟᱥᱟᱱ ᱛᱮᱫᱚ ᱵᱟᱹᱧ ᱢᱮᱱᱟ, ᱦᱮᱸ, ᱟᱥᱟᱱ ᱛᱮᱜᱮ ᱟᱨ ᱵᱟᱠᱷᱟᱱ ᱫᱚ᱾ ᱪᱮᱫᱟᱜ ᱥᱮ ᱡᱩᱫᱤ ᱡᱮᱱᱟᱨᱮᱞ ᱠᱮᱴᱮᱜᱚᱨᱤ ᱨᱮ ᱡᱩᱫᱤ ᱟᱵᱚ ᱵᱚᱱ ᱥᱮᱱᱚᱜᱼᱟ, ᱥᱮ ᱚᱱᱟ ᱨᱮᱜᱮ ᱡᱩᱫᱤ ᱠᱚ ᱢᱮᱥᱟ ᱵᱚᱱᱟ, ᱛᱚ ᱪᱮᱫ ᱨᱮᱜᱮ ᱵᱟᱵᱚᱱ ᱫᱟᱲᱮᱭᱟᱜᱼᱟ᱾ ᱪᱮᱫᱟᱜ ᱥᱮ ᱩᱱᱠᱩ ᱫᱚ ᱡᱚᱛᱚᱣᱟᱜ ᱛᱮ ᱟᱹᱰᱤ ᱠᱚ ᱠᱤᱥᱟᱹᱬ ᱜᱮᱭᱟ, ᱚᱞ ᱯᱟᱲᱦᱟᱣ ᱠᱟᱱᱟ ᱠᱚ, ᱵᱷᱟᱜᱮ ᱵᱷᱟᱜᱮ ᱤᱱᱥᱴᱤᱴᱤᱭᱩᱴ ᱨᱮ, ᱵᱷᱟᱜᱮ ᱵᱷᱟᱜᱮ ᱥᱠᱩᱞ ᱠᱚᱞᱮᱡᱽ ᱨᱮᱠᱚ ᱯᱟᱲᱦᱟᱣ ᱠᱟᱱᱟ, ᱥᱟᱶᱛᱮ ᱡᱟᱦᱟᱱᱟᱜ ᱴᱨᱮᱱᱤᱝ ᱦᱚᱸ ᱵᱷᱟᱜᱮ ᱵᱷᱟᱜᱮ ᱤᱱᱥᱴᱤᱴᱤᱭᱩᱴ ᱨᱮᱠᱚ ᱴᱨᱮᱱᱤᱝ ᱠᱟᱱᱟ᱾ ᱛᱚ ᱩᱱᱠᱩ ᱴᱷᱮᱱ ᱫᱚ ᱚᱠᱟᱨᱮᱢ ᱫᱟᱲᱮᱭᱟᱜᱼᱟ? ᱵᱟᱢ ᱫᱟᱲᱮᱭᱟᱜᱼᱟ᱾ ᱛᱚ ᱟᱢ ᱫᱚ ᱡᱟᱦᱟᱸ ᱡᱩᱫᱟᱹ ᱛᱮ ᱡᱟᱦᱟᱸ ᱡᱩᱲᱩ ᱠᱚ ᱮᱢ ᱟᱠᱟᱫ ᱢᱮᱭᱟ, ᱚᱱᱟ ᱡᱩᱲᱩ ᱨᱮᱜᱮᱢ ᱟᱢ ᱫᱚᱢ ᱫᱟᱲᱮᱭᱟᱜᱼᱟ, ST ᱠᱳᱴᱟ ᱨᱮᱜᱮ ᱟᱢ ᱫᱚᱢ ᱫᱟᱲᱮᱭᱟᱜᱼᱟ᱾ ᱛᱚᱵᱮ ᱡᱟᱦᱟᱸ ᱠᱚ ᱮᱢ ᱟᱠᱟᱫ ᱵᱚᱱᱟ ᱟᱵᱚ, ᱚᱱᱟ ᱨᱮᱱᱟᱜ ᱪᱮᱫ ᱪᱤᱠᱟᱹᱜᱼᱟ? ᱪᱮᱫ ᱠᱚ ᱦᱩᱫᱤᱥᱟ ᱡᱟᱦᱟᱸᱭ ᱟᱵᱚ ᱠᱚ ᱮᱢ ᱟᱠᱟᱫ ᱵᱚᱱᱟ ᱩᱱᱠᱩ? ᱛᱚ ᱱᱚᱣᱟ ᱵᱟᱵᱚᱫ ᱛᱮᱜᱮ ᱱᱚᱣᱟ ᱵᱷᱤᱰᱤᱭᱳ ᱫᱚ ᱠᱟᱱᱟ᱾ ᱛᱚ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱛᱷᱚᱲᱟ ᱫᱤᱱ ᱞᱟᱦᱟ ᱜᱮ ᱟᱵᱚᱣᱟᱜ ᱡᱟᱦᱟᱸ ᱥᱚᱦᱨᱟᱭ ᱯᱚᱨᱚᱵᱽ ᱯᱟᱨᱚᱢᱮᱱᱟ, ᱟᱨ ᱥᱚᱦᱨᱟᱭ ᱯᱚᱨᱚᱵᱽ ᱨᱮ ᱧᱮᱞ ᱮᱱᱟ ᱡᱮ ᱟᱹᱰᱤᱜᱟᱱ ᱟᱹᱛᱩ ᱨᱮ ᱵᱟᱠᱚ ᱮᱱᱮᱡ ᱞᱮᱱᱟ᱾ ᱪᱮᱫᱟᱜ ᱥᱮ ᱥᱚᱦᱨᱟᱭ ᱯᱚᱨᱚᱵᱽ ᱫᱚ ᱟᱵᱚ ᱫᱚ ᱟᱹᱰᱤ ᱨᱟᱹᱥᱠᱟᱹ ᱨᱮᱱᱟᱜ ᱯᱚᱨᱚᱵᱽ ᱠᱟᱱ ᱛᱟᱵᱚᱱᱟ, ᱦᱟᱹᱛᱤ ᱞᱮᱠᱟᱱ ᱯᱚᱨᱚᱵᱽ ᱠᱟᱱ ᱛᱟᱵᱚᱱᱟ, ᱟᱵᱚᱨᱮᱱ ᱦᱟᱯᱲᱟᱢ ᱠᱚᱠᱚ ᱞᱟᱹᱭ ᱟᱠᱟᱫ ᱛᱟᱵᱚᱱᱟ᱾ ᱪᱮᱫᱟᱜ ᱥᱮ ᱡᱚᱛᱚ ᱠᱷᱚᱱ ᱢᱟᱨᱟᱝ ᱯᱚᱨᱚᱵᱽ ᱠᱟᱱ ᱛᱟᱵᱚᱱᱟ᱾ ᱟᱨ ᱱᱤᱛᱚᱜ ᱢᱟ ᱥᱚᱦᱨᱟᱭ ᱢᱟ ᱦᱟᱸᱜ ᱜᱚᱴᱟ ᱤᱱᱴᱟᱨᱱᱮᱥᱱᱟᱞ ᱨᱮᱦᱚᱸ ᱱᱚᱣᱟ ᱯᱟᱥᱱᱟᱣᱮᱱ ᱛᱟᱵᱚᱱᱟ ᱡᱮ ᱥᱚᱦᱨᱟᱭ ᱫᱚ ᱟᱹᱫᱤᱵᱟᱹᱥᱤ ᱥᱟᱱᱛᱟᱞ ᱠᱚᱣᱟᱜ ᱯᱚᱨᱚᱵᱽ ᱠᱟᱱᱟ᱾ ᱮᱱᱠᱷᱟᱱ ᱩᱱᱟᱹᱜ ᱢᱟᱨᱟᱝ ᱯᱚᱨᱚᱵᱽ ᱠᱟᱱ ᱨᱮᱦᱚᱸ ᱟᱹᱰᱤᱜᱟᱱ ᱟᱹᱛᱩ ᱨᱮ ᱱᱚᱝᱠᱟ ᱧᱮᱞ ᱮᱱᱟ ᱡᱮ ᱩᱱᱟᱹᱜ ᱨᱟᱹᱥᱠᱟᱹ ᱛᱮᱫᱚ ᱦᱟᱸᱜ ᱵᱟᱠᱚ ᱢᱟᱱᱟᱣ ᱞᱮᱜᱼᱟ᱾ ᱵᱟᱝ ᱫᱚ ᱰᱟᱝᱨᱤ ᱠᱚ ᱠᱷᱩᱱᱴᱟᱹᱣ ᱞᱮᱫ ᱠᱚᱣᱟ ᱟᱨ ᱵᱟᱝ ᱫᱚᱠᱚ ᱮᱱᱮᱡ ᱞᱮᱱᱟ᱾ ᱠᱷᱟᱹᱞᱤ ᱚᱲᱟᱜ ᱵᱷᱤᱛᱨᱤ ᱨᱮᱠᱚ ᱡᱚᱢ ᱧᱩ ᱠᱮᱜᱼᱟ, ᱚᱱᱟ ᱦᱚᱸ ᱵᱮᱥᱛᱮ ᱵᱟᱝ᱾ ᱵᱟᱵᱟ ᱦᱚᱲ ᱠᱚᱢᱟ ᱦᱟᱺᱰᱤ ᱯᱟᱹᱨᱣᱟᱹ ᱧᱩ ᱨᱮᱜᱮ ᱠᱚ ᱛᱟᱦᱮᱸᱭᱮᱱᱟ᱾ ᱟᱨ ᱜᱚᱜᱚ ᱠᱚ ᱦᱚᱸ ᱩᱱᱟᱹᱜ ᱨᱟᱹᱥᱠᱟᱹ ᱫᱚ ᱵᱟᱠᱚ ᱦᱟᱛᱟᱣ ᱞᱮᱜᱼᱟ ᱡᱮ ᱟᱞᱮᱭᱟᱜ ᱥᱚᱦᱨᱟᱭ ᱠᱟᱱᱟ ᱢᱮᱱᱛᱮ᱾ ᱟᱨ ᱩᱱ ᱡᱚᱦᱚᱜ ᱠᱷᱚᱡ ᱜᱮ ᱚᱱᱟ ᱠᱚ ᱟᱹᱛᱩ ᱨᱮ ᱱᱚᱝᱠᱟ ᱪᱟᱨᱪᱟ ᱥᱮᱱᱚᱜ ᱠᱟᱱ ᱛᱟᱦᱮᱱᱟ ᱡᱮ ᱮᱱᱮᱡ ᱜᱮᱭᱟᱵᱚᱱ ᱦᱟᱸᱜ ᱥᱮ ᱨᱟᱹᱥᱠᱟᱹᱭ ᱜᱮᱭᱟᱵᱚᱱ ᱦᱟᱸᱜ, ᱱᱚᱜᱼᱚᱭ ᱛᱚ ᱥᱚᱨᱚᱥᱚᱛᱤ ᱯᱩᱡᱟᱹ ᱥᱮᱴᱮᱨᱚᱜ ᱠᱟᱱᱟ᱾ ᱟᱨ ᱥᱚᱦᱨᱟᱭ ᱨᱮᱱᱟᱜ ᱛᱤᱱᱟᱹᱜ ᱵᱟᱠᱚ ᱛᱟᱺᱜᱤ ᱞᱮᱜᱼᱟ ᱥᱮ ᱛᱤᱱᱟᱹᱜ ᱩᱱᱟᱹᱜ ᱫᱤᱱ ᱠᱷᱚᱱ ᱵᱟᱠᱚ ᱛᱟᱺᱜᱤᱭᱮᱜᱼᱟ, ᱩᱱᱟᱹᱜ ᱡᱟᱹᱥᱛᱤ ᱥᱚᱨᱚᱥᱚᱛᱤ ᱯᱩᱡᱟᱹ ᱨᱮᱱᱟᱜ ᱠᱚ ᱛᱟᱺᱜᱤ ᱟᱠᱟᱜᱼᱟ ᱡᱮ ᱥᱚᱨᱚᱥᱚᱛᱤ ᱯᱩᱡᱟᱹ ᱨᱮᱫᱚ ᱨᱟᱹᱥᱠᱟᱹ ᱦᱩᱭᱩᱜᱼᱟ᱾ ᱛᱚᱵᱮ ᱱᱚᱜᱼᱚ ᱱᱤᱭᱟᱹ ᱟᱵᱚ ᱫᱤᱥᱚᱢ ᱨᱮᱱ ᱦᱚᱲ ᱟᱵᱚ ᱵᱚᱱ ᱩᱫᱩᱜ ᱟᱠᱚ ᱠᱟᱱᱟ ᱡᱮ ᱟᱞᱮ ᱫᱚ ᱟᱞᱮᱭᱟᱜ ᱯᱚᱨᱚᱵᱽ ᱨᱮᱫᱚ ᱵᱟᱞᱮ ᱨᱟᱹᱥᱠᱟᱹᱭᱟ, ᱟᱞᱮ ᱫᱚ ᱫᱤᱠᱩᱣᱟᱜ ᱯᱚᱨᱚᱵᱽ ᱨᱮᱞᱮ ᱨᱟᱹᱥᱠᱟᱹᱭᱟ᱾ ᱱᱚᱣᱟᱛᱮ ᱱᱚᱣᱟ ᱦᱚᱸ ᱟᱵᱚ ᱢᱤᱫᱴᱮᱱ ᱵᱚᱱ ᱡᱷᱟᱞᱠᱟᱣ ᱟᱠᱚ ᱠᱟᱱᱟ, ᱢᱤᱫᱴᱮᱱ ᱛᱟᱨᱟᱥ ᱵᱚᱱ ᱡᱷᱟᱞᱠᱟᱣ ᱟᱠᱚ ᱠᱟᱱᱟ ᱡᱮ ᱟᱞᱮ ᱫᱚ ᱥᱚᱦᱨᱟᱭ, ᱵᱟᱦᱟ ᱟᱨ ᱡᱟᱱᱛᱷᱟᱲ, ᱮᱨᱚᱜ, ᱱᱚᱣᱟ ᱠᱚᱫᱚ ᱟᱞᱮ ᱫᱚ ᱵᱟᱞᱮ ᱢᱟᱱᱟᱣᱟ᱾ ᱟᱞᱮ ᱫᱚᱞᱮ ᱢᱟᱱᱟᱣᱟ ᱥᱚᱨᱚᱥᱚᱛᱤ ᱯᱩᱡᱟᱹ, ᱫᱩᱨᱜᱟᱹ ᱯᱩᱡᱟᱹ, ᱞᱚᱪᱷᱢᱤ ᱯᱩᱡᱟᱹ, ᱨᱟᱠᱷᱟ ᱵᱚᱱᱫᱷᱚᱱ, ᱵᱤᱥᱠᱚᱨᱢᱟ ᱯᱩᱡᱟᱹ, ᱱᱚᱣᱟ ᱠᱚᱞᱮ ᱢᱟᱱᱟᱣᱟ᱾ ᱛᱚ ᱚᱠᱟ ᱰᱟᱦᱟᱨ ᱟᱵᱚ ᱵᱚᱱ ᱥᱟᱵ ᱟᱠᱟᱫ ᱱᱤᱛᱚᱜ? ᱱᱤᱛᱚᱜ ᱥᱚᱵ ᱥᱮᱫ, ᱥᱟᱱᱟᱢ ᱥᱮᱫ ᱱᱚᱣᱟ ᱪᱟᱨᱪᱟ ᱪᱟᱞᱟᱜ ᱠᱟᱱᱟ ᱡᱮ ᱡᱟᱦᱟᱸᱭ ᱜᱮ ᱟᱭᱟᱜ ᱨᱤᱪᱩᱣᱟᱞ ᱠᱟᱥᱴᱚᱢ ᱥᱮ ᱡᱟᱦᱟᱸᱭ ᱵᱟᱹᱜᱤᱭᱮᱜᱼᱟᱭ, ᱡᱟᱦᱟᱸᱭ ᱟᱹᱨᱤᱪᱟᱹᱞᱤ ᱡᱟᱦᱟᱸᱭ ᱵᱟᱹᱜᱤᱭᱮᱜᱼᱟ, ᱡᱟᱦᱟᱸᱭ ᱟᱭᱟᱜ ᱡᱟᱦᱟᱸ ᱢᱩᱞ ᱫᱷᱚᱨᱚᱢ ᱠᱟᱱ ᱛᱟᱭᱟ ᱚᱱᱟᱭ ᱵᱟᱹᱜᱤᱭᱮᱜᱼᱟ, ᱩᱱᱤ ᱫᱚ ᱮᱥᱴᱤ ᱠᱷᱚᱱ ᱫᱚᱠᱚ ᱚᱪᱚᱜᱮᱭᱟ᱾ ᱮᱥᱴᱤ ᱨᱮᱱᱟᱜ ᱡᱟᱦᱟᱸ ᱠᱚ ᱮᱢ ᱟᱠᱟᱱᱟ ᱠᱚ ᱫᱟᱨᱡᱟ, ᱚᱱᱟ ᱠᱚ ᱚᱪᱚᱜᱟᱠᱚ᱾ ᱟᱨ ᱡᱮᱢᱚᱱ ᱜᱮ ᱟᱵᱚ ᱮᱥᱴᱤ ᱠᱷᱚᱱ ᱠᱚ ᱚᱪᱚᱜ ᱵᱚᱱᱟ, ᱛᱚ ᱛᱤᱱᱟᱹᱜ ᱱᱤᱛ ᱵᱚᱱ ᱧᱟᱢᱮᱜᱼᱟ, ᱛᱤᱱᱟᱹᱜ ᱡᱟᱦᱟᱸᱭ ᱠᱚ ᱨᱟᱹᱥᱠᱟᱹ ᱵᱟᱲᱟᱭᱮᱜᱼᱟ, ᱢᱮᱱᱟ ᱠᱚ ᱤᱧ ᱫᱚ ᱪᱟᱹᱠᱨᱤᱧ ᱧᱟᱢ ᱟᱠᱟᱫᱼᱟ, ᱡᱟᱦᱟᱸᱭ ᱠᱚ ᱥᱚᱦᱨᱟᱭ ᱨᱮ ᱛᱩᱢᱫᱟᱜ ᱴᱟᱢᱟᱠ ᱵᱟᱠᱚ ᱨᱩᱭᱟ, ᱵᱟᱠᱚ ᱮᱱᱮᱡᱼᱟ, ᱥᱮ ᱥᱚᱦᱨᱟᱭ ᱨᱮᱱᱟᱜ ᱡᱟᱦᱟᱸ ᱟᱹᱨᱤᱪᱟᱹᱞᱤ ᱠᱟᱱᱟ ᱵᱟᱠᱚ ᱟᱯᱱᱟᱨᱟ, ᱡᱟᱦᱟᱸᱭ ᱥᱚᱦᱨᱟᱭ ᱠᱷᱚᱱ ᱵᱮᱥᱤ ᱡᱟᱦᱟᱸ ᱥᱚᱨᱚᱥᱚᱛᱤ ᱯᱩᱡᱟ ᱥᱮ ᱟᱨᱦᱚᱸ ᱫᱤᱠᱩ ᱠᱚᱣᱟᱜ ᱯᱚᱨᱚᱵᱽ ᱡᱟᱦᱟᱸᱭ ᱠᱚ ᱛᱟᱺᱜᱤ ᱠᱟᱜ ᱠᱟᱱᱟ, ᱩᱱᱠᱩ ᱠᱚᱦᱚᱸ ᱢᱟᱱᱮ ᱚᱱᱮ ᱠᱚ ᱢᱮᱱᱟ ᱥᱤᱠᱷᱚᱨ ᱥᱮ ᱱᱤᱪᱮ, ᱢᱟᱱᱮ ᱞᱟᱛᱟᱨ ᱫᱷᱟᱹᱵᱤᱡ ᱠᱚ, ᱞᱟᱛᱟᱨ ᱨᱮ ᱟᱪᱠᱟ ᱠᱚ ᱧᱩᱨᱩ ᱜᱚᱫᱚᱜᱼᱟ᱾ ᱢᱟᱱᱮ ᱪᱚᱴ ᱫᱚᱞᱟᱱ ᱠᱷᱚᱱ ᱴᱟᱴᱠᱟ ᱫᱷᱟᱲᱟᱢ ᱛᱮ ᱞᱟᱛᱟᱨ ᱠᱚ ᱧᱩᱨᱩᱜᱼᱟ ᱟᱨ ᱧᱩᱨᱩ ᱜᱚᱡ ᱩᱛᱟᱹᱨᱚᱜᱼᱟ ᱠᱚ᱾ ᱛᱚ ᱚᱱᱟ ᱤᱭᱟᱹᱛᱮ ᱟᱵᱚ ᱡᱟᱹᱨᱩᱲ ᱠᱟᱱ ᱛᱟᱵᱚᱱᱟ ᱡᱮ ᱟᱵᱚ ᱟᱵᱚᱣᱟᱜ ᱡᱟᱦᱟᱸ ᱟᱹᱨᱤᱪᱟᱹᱞᱤ ᱚᱱᱟ ᱵᱚᱱ ᱵᱟᱧᱪᱟᱣ ᱵᱚᱱ ᱫᱚᱦᱚᱭ ᱢᱟ᱾ ᱟᱨ ᱡᱮ ᱮᱠᱮᱱ ᱮᱱᱮᱡ ᱥᱮᱨᱮᱧ ᱫᱚ ᱵᱟᱝ, ᱟᱵᱚᱣᱟᱜ ᱡᱟᱦᱟᱸ ᱫᱷᱚᱨᱚᱢ ᱨᱮᱱᱟᱜ ᱡᱟᱦᱟᱸ ᱱᱮᱭᱟᱢ ᱱᱤᱭᱚᱢ ᱠᱟᱱᱟ ᱚᱱᱟ ᱠᱚ ᱵᱟᱧᱪᱟᱣ ᱫᱚᱦᱚ ᱞᱟᱹᱠᱛᱤ ᱠᱟᱱᱟ᱾ ᱡᱮᱢᱚᱱ ᱟᱵᱚ ᱫᱚ ᱡᱟᱦᱮᱨ ᱛᱷᱟᱱ ᱵᱚᱱ ᱪᱟᱞᱟᱜᱼᱟ, ᱢᱟᱹᱡᱷᱤ ᱛᱷᱟᱱ ᱵᱚᱱ ᱪᱟᱞᱟᱜᱼᱟ, ᱚᱸᱰᱮ ᱵᱚᱱ ᱡᱚᱦᱟᱨᱟ, ᱚᱱᱟᱛᱮ ᱟᱵᱚᱣᱟᱜ ᱩᱯᱨᱩᱢ ᱢᱮᱱᱟᱜᱼᱟ᱾ ᱟᱵᱚᱣᱟᱜ ᱫᱚ ᱵᱟᱦᱟ ᱯᱚᱨᱚᱵᱽ ᱠᱟᱱᱟ, ᱥᱚᱦᱨᱟᱭ ᱯᱚᱨᱚᱵᱽ ᱠᱟᱱᱟ, ᱚᱱᱟᱛᱮ ᱟᱵᱚᱣᱟᱜ ᱩᱯᱨᱩᱢ ᱢᱮᱱᱟᱜᱼᱟ᱾ ᱟᱨ ᱡᱩᱫᱤ ᱟᱵᱚ ᱥᱚᱦᱨᱟᱭ ᱯᱚᱨᱚᱵᱽ ᱜᱮ ᱵᱟᱵᱚᱱ ᱢᱟᱱᱟᱣᱟ, ᱵᱟᱦᱟ ᱯᱚᱨᱚᱵᱽ ᱜᱮ ᱵᱟᱵᱚᱱ ᱢᱟᱱᱟᱣᱟ, ᱮᱨᱚᱜ ᱡᱟᱱᱛᱷᱟᱲ ᱦᱟᱹᱨᱭᱟᱹᱲᱤ ᱱᱚᱣᱟ ᱵᱟᱵᱚᱱ ᱢᱟᱱᱟᱣᱟ, ᱢᱟᱜ ᱢᱚᱬᱮ ᱵᱟᱵᱚᱱ ᱢᱟᱱᱟᱣᱟ, ᱛᱚ ᱟᱵᱚᱣᱟᱜ ᱡᱟᱦᱟᱸ ᱫᱷᱚᱨᱚᱢ ᱨᱮᱱᱟᱜ ᱩᱯᱨᱩᱢ ᱫᱚ ᱚᱱᱟ ᱫᱚ ᱟᱫᱚᱜᱼᱟ᱾ ᱟᱨ ᱟᱵᱚ ᱫᱚ ᱟᱹᱫᱤᱵᱟᱹᱥᱤ ᱵᱟᱝ ᱞᱮᱠᱷᱟ ᱠᱟᱛᱮ, ᱮᱥᱴᱤ ᱵᱟᱝ ᱞᱮᱠᱷᱟ ᱠᱟᱛᱮ, ᱮᱴᱟᱜ ᱜᱮ ᱦᱟᱸᱜ ᱠᱚ ᱞᱮᱠᱷᱟ ᱵᱚᱱᱟ, ᱟᱵᱚ ᱳᱵᱤᱥᱤ ᱨᱮᱠᱚ ᱞᱮᱠᱷᱟ ᱵᱚᱱᱟ, ᱟᱨ ᱵᱟᱠᱷᱟᱡ ᱡᱮᱱᱟᱨᱮᱞ ᱨᱮᱠᱚ ᱞᱮᱠᱷᱟ ᱵᱚᱱᱟ᱾ ᱟᱨ ᱟᱵᱚᱣᱟᱜ ᱡᱟᱦᱟᱸ ᱨᱤᱞᱟᱹᱢᱟᱞᱟ ᱡᱟᱦᱟᱸ ᱫᱷᱚᱨᱚᱢ ᱢᱮᱱᱟᱜᱼᱟ, ᱨᱤᱞᱟᱹᱢᱟᱞᱟ ᱡᱟᱦᱟᱸ ᱟᱹᱨᱤᱪᱟᱹᱞᱤ ᱢᱮᱱᱟᱜᱼᱟ, ᱡᱟᱦᱟᱸ ᱟᱹᱰᱤ ᱱᱟᱯᱟᱭ ᱡᱟᱦᱟᱸ ᱟᱵᱚᱣᱟᱜ ᱱᱮᱭᱟᱢ ᱱᱤᱭᱚᱢ ᱢᱮᱱᱟᱜᱼᱟ, ᱚᱱᱟ ᱥᱟᱱᱟᱢ ᱵᱚᱱ ᱪᱟᱵᱟᱭᱟ᱾ ᱛᱚ ᱚᱱᱟ ᱤᱭᱟᱹᱛᱮ ᱤᱧ ᱫᱚ ᱡᱟᱹᱥᱛᱤ ᱱᱚᱣᱟ ᱵᱷᱤᱰᱤᱭᱳ ᱨᱮ ᱵᱟᱹᱧ ᱢᱮᱱ ᱛᱟᱵᱚᱱᱟ, ᱱᱤᱭᱟᱹ ᱜᱤᱧ ᱢᱮᱱᱟ, ᱱᱤᱭᱟᱹ ᱜᱤᱧ ᱢᱮᱱ ᱛᱟᱵᱚᱱᱟ ᱡᱮ ᱡᱟᱦᱟᱸ ᱠᱚᱨᱮ ᱡᱩᱫᱤ ᱱᱚᱣᱟ ᱥᱚᱨᱚᱥᱚᱛᱤ ᱯᱩᱡᱟᱹ ᱨᱮ ᱡᱩᱫᱤ ᱯᱮ ᱮᱱᱮᱡᱚᱜ ᱠᱟᱱ ᱛᱟᱵᱚᱱᱟ, ᱛᱚ ᱚᱱᱟ ᱮᱱᱮᱡ ᱫᱚ ᱵᱟᱹᱜᱤ ᱛᱟᱵᱚᱱ ᱯᱮ᱾ ᱪᱮᱫᱟᱜ ᱥᱮ ᱱᱚᱣᱟ ᱫᱚ ᱟᱵᱚᱣᱟᱜ ᱯᱚᱨᱚᱵᱽ ᱵᱟᱝ ᱠᱟᱱᱟ, ᱡᱚᱛᱚ ᱦᱚᱲ ᱯᱮ ᱵᱩᱡᱷᱟᱹᱣᱮᱫ ᱜᱮᱭᱟ᱾ ᱱᱚᱣᱟ ᱫᱚ ᱫᱤᱠᱩ ᱥᱮᱱ ᱠᱷᱚᱱ ᱜᱮ ᱦᱮᱡ ᱟᱠᱟᱱᱟ, ᱫᱤᱠᱩᱣᱟᱜ ᱯᱚᱨᱚᱵᱽ ᱠᱟᱱ ᱜᱮᱭᱟ᱾ ᱢᱮᱱᱠᱷᱟᱱ ᱪᱮᱫᱟᱜ ᱥᱮ ᱟᱵᱚ ᱢᱟ ᱩᱱᱠᱩᱣᱟᱜ ᱢᱮᱱᱮᱛ ᱜᱮᱵᱚᱱ ᱯᱟᱸᱡᱟᱭᱟ ᱡᱮ ᱥᱚᱨᱚᱥᱚᱛᱤ ᱫᱚ ᱜᱮᱭᱟᱱ ᱠᱤ ᱫᱮᱵᱤ ᱠᱟᱱᱟᱭ, ᱟᱹᱠᱤᱞ ᱨᱮᱱ ᱜᱚᱜᱚ ᱠᱟᱱᱟᱭ, ᱚᱱᱠᱟ ᱟᱠᱚ ᱠᱚ ᱢᱮᱱᱟ, ᱚᱱᱟ ᱜᱮᱵᱚᱱ ᱯᱟᱸᱡᱟ ᱠᱮᱫ ᱛᱟᱠᱚᱣᱟ᱾ ᱟᱨ ᱚᱱᱟ ᱠᱷᱟᱹᱛᱤᱨ ᱜᱮ ᱟᱵᱚ ᱚᱱᱟ ᱢᱟᱱᱟᱣ ᱵᱚᱱ ᱫᱷᱩᱨᱟᱹᱣ ᱮᱱᱟ᱾ ᱟᱨ ᱜᱚᱴᱟ ᱜᱮ ᱱᱚᱣᱟ ᱜᱮ ᱯᱟᱥᱱᱟᱣ ᱮᱱᱟ ᱡᱮ ᱱᱚᱣᱟ ᱫᱚ ᱢᱟᱱᱟᱣ ᱫᱚᱨᱠᱟᱨ ᱠᱟᱱ ᱜᱮᱭᱟ᱾ ᱢᱮᱱᱠᱷᱟᱱ ᱡᱩᱫᱤ ᱟᱵᱚ ᱵᱚᱱ ᱯᱟᱸᱡᱟ ᱞᱮᱠᱷᱟᱱ, ᱡᱩᱫᱤ ᱟᱵᱚ ᱵᱚᱱ ᱧᱮᱞ ᱞᱮᱠᱷᱟᱱ, ᱡᱟᱦᱟᱸᱭ ᱢᱩᱥᱞᱤᱢ ᱠᱟᱱᱟ ᱠᱚ, ᱩᱱᱠᱩ ᱦᱚᱸᱠᱚ ᱯᱟᱲᱦᱟᱜ ᱠᱟᱱ ᱜᱮᱭᱟ᱾ ᱩᱱᱠᱩ ᱟᱵᱚ ᱟᱹᱫᱤᱵᱟᱹᱥᱤ ᱠᱷᱚᱱ ᱥᱮᱬᱟ ᱥᱮᱬᱟ ᱚᱯᱷᱤᱥᱟᱨᱥ ᱠᱚ ᱵᱮᱱᱟᱣ ᱟᱠᱟᱱᱟ, ᱥᱮᱬᱟ ᱥᱮᱬᱟ ᱤᱧᱡᱤᱱᱤᱭᱟᱨ ᱠᱚ ᱵᱮᱱᱟᱣ ᱟᱠᱟᱱᱟ, ᱩᱱᱠᱩ ᱥᱟᱭᱮᱱᱴᱤᱥᱴ ᱦᱚᱸᱠᱚ ᱵᱮᱱᱟᱣ ᱟᱠᱟᱱᱟ, ᱵᱳᱭᱜᱟᱱᱤᱠ ᱠᱚᱦᱚᱸ ᱠᱚ ᱵᱮᱱᱟᱣ ᱟᱠᱟᱱᱟ᱾ ᱢᱮᱱᱠᱷᱟᱱ ᱩᱱᱠᱩ ᱫᱚ ᱵᱤᱱ ᱯᱩᱡᱟᱹ ᱛᱮᱜᱮ ᱠᱚ ᱵᱮᱱᱟᱣ ᱟᱠᱟᱱᱟ, ᱥᱚᱨᱚᱥᱚᱛᱤ ᱵᱟᱝ ᱫᱤᱥᱟᱹ ᱛᱮᱜᱮ ᱠᱚ ᱵᱮᱱᱟᱣ ᱟᱠᱟᱱᱟ᱾ ᱪᱮᱠᱟ ᱛᱮᱠᱚ ᱵᱮᱱᱟᱣ ᱟᱠᱟᱱᱟ? ᱚᱱᱠᱟᱜᱮ ᱥᱤᱠᱷ ᱦᱚᱸ ᱵᱟᱠᱚ ᱵᱚᱸᱜᱟᱭᱟ ᱥᱚᱨᱚᱥᱚᱛᱤ, ᱤᱥᱟᱭ ᱦᱚᱸ ᱵᱟᱠᱚ ᱵᱚᱸᱜᱟᱭᱟ᱾ ᱟᱨ ᱤᱥᱟᱹᱭ ᱨᱮᱱ ᱜᱮ ᱯᱟᱞᱮ ᱥᱟᱱᱟᱢ ᱠᱷᱚᱱ ᱡᱟᱹᱥᱛᱤ ᱡᱟᱦᱟᱱᱟᱜ ᱠᱚ ᱠᱷᱚᱡᱽ ᱟᱠᱟᱫ ᱠᱚ, ᱟᱵᱤᱥᱠᱟᱨ ᱟᱠᱟᱫ ᱠᱚ ᱩᱱᱠᱩ ᱜᱮ, ᱤᱱᱵᱷᱮᱱᱥᱚᱱ ᱟᱠᱟᱫ ᱠᱚ ᱩᱱᱠᱩ ᱜᱮ᱾ ᱡᱮᱢᱚᱱ ᱟᱵᱚ ᱵᱚᱱ ᱢᱮᱱ ᱠᱮᱭᱟ ᱵᱤᱫᱽᱭᱩᱛ ᱵᱟᱞᱵ ᱩᱱᱠᱩ ᱠᱚ ᱵᱮᱱᱟᱣ ᱟᱠᱟᱫ ᱠᱚ, ᱡᱟᱦᱟᱸ ᱰᱟᱭᱱᱮᱢᱳ ᱩᱱᱠᱩ ᱠᱚ ᱵᱮᱱᱟᱣ ᱟᱠᱟᱫ ᱠᱚ, ᱢᱮᱥᱤᱱ ᱜᱟᱱ ᱩᱱᱠᱩ ᱠᱚ ᱵᱮᱱᱟᱣ ᱟᱠᱟᱫ ᱠᱚ, ᱥᱟᱭᱠᱮᱞ ᱩᱱᱠᱩ ᱠᱚ ᱵᱮᱱᱟᱣ ᱟᱠᱟᱫ ᱠᱚ, ᱢᱚᱴᱚᱨ ᱥᱟᱭᱠᱮᱞ ᱩᱱᱠᱩ ᱠᱚ ᱵᱮᱱᱟᱣ ᱟᱠᱟᱫ ᱠᱚ, ᱴᱤᱵᱷᱤ ᱩᱱᱠᱩ ᱠᱚ ᱵᱮᱱᱟᱣ ᱟᱠᱟᱫ ᱠᱚ᱾ ᱡᱟᱦᱟᱸᱭ ᱵᱟᱠᱚ ᱵᱚᱸᱜᱟᱭᱟ ᱩᱱᱠᱩ ᱜᱮ ᱚᱱᱟ ᱠᱚᱠᱚ ᱵᱮᱱᱟᱣ ᱟᱠᱟᱫ᱾ ᱟᱨ ᱡᱟᱦᱟᱸᱭ ᱠᱚ ᱵᱚᱸᱜᱟᱭ ᱛᱟᱦᱮᱱᱟ ᱱᱚᱰᱮ ᱤᱱᱰᱤᱭᱟ ᱨᱮ, ᱥᱤᱧᱚᱛ ᱫᱤᱥᱚᱢ ᱨᱮ, ᱵᱷᱟᱨᱚᱛ ᱫᱤᱥᱚᱢ ᱨᱮ, ᱩᱱᱠᱩ ᱜᱮ ᱵᱟᱠᱚ ᱤᱱᱵᱷᱮᱱᱥᱚᱱ ᱟᱠᱟᱫ, ᱵᱟᱠᱚ ᱠᱷᱚᱡᱽ ᱟᱠᱟᱫ, ᱵᱟᱠᱚ ᱟᱵᱤᱥᱠᱟᱨ ᱟᱠᱟᱫ᱾ ᱛᱚ ᱱᱚᱣᱟ ᱨᱮᱱᱟᱜ ᱢᱟᱱᱮ ᱠᱟᱱᱟ ᱪᱮᱫ? ᱡᱮ ᱥᱚᱨᱚᱥᱚᱛᱤ ᱯᱩᱡᱟᱹ ᱫᱚ ᱫᱚᱨᱠᱟᱨ ᱫᱚ ᱵᱟᱹᱱᱩᱜᱼᱟ᱾ ᱟᱨ ᱱᱚᱣᱟ ᱫᱚ ᱦᱤᱱᱫᱩ ᱫᱷᱚᱨᱚᱢ ᱥᱟᱞᱟᱜ ᱠᱷᱟᱹᱞᱤ ᱡᱚᱯᱲᱟᱣ ᱢᱮᱱᱟᱜᱼᱟ᱾ ᱱᱚᱣᱟ ᱫᱚ ᱵᱟᱝ ᱠᱟᱱᱟ ᱡᱮ ᱚᱱᱟ ᱵᱚᱸᱜᱟ ᱜᱮ ᱦᱩᱭᱩᱜ ᱛᱟᱢᱟ ᱟᱢᱮᱢ ᱯᱟᱲᱦᱟᱜ ᱠᱟᱱ ᱠᱷᱟᱡ᱾ ᱛᱚ ᱱᱚᱜᱼᱚ ᱱᱤᱭᱟᱹ ᱜᱮ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ᱾ ᱛᱚ ᱪᱮᱫ ᱞᱮᱠᱟ ᱯᱮ ᱵᱩᱡᱷᱟᱹᱣ ᱠᱮᱫᱟ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱢᱩᱪᱟᱹᱫ ᱨᱮ ᱱᱚᱣᱟ ᱜᱤᱧ ᱟᱨᱫᱟᱥᱚᱜᱼᱟ ᱡᱮ ᱡᱩᱫᱤ ᱟᱵᱚ ᱚᱱᱟ ᱵᱚᱱ ᱢᱟᱱᱟᱣ ᱮᱫᱟ, ᱡᱟᱦᱟᱸ ᱠᱚᱨᱮ ᱡᱩᱫᱤ ᱯᱮ ᱢᱟᱱᱟᱣᱮᱫ ᱨᱮᱦᱚᱸ, ᱡᱩᱫᱤ ᱟᱯᱮ ᱵᱟᱯᱮ ᱟᱠᱚᱴ ᱫᱟᱲᱮᱭᱟᱜ ᱠᱟᱱᱟ, ᱵᱟᱯᱮ ᱵᱚᱱᱫᱚ ᱫᱟᱲᱮᱭᱟᱜ ᱠᱟᱱᱟ, ᱛᱚ ᱠᱚᱢ ᱥᱮ ᱠᱚᱢ ᱮᱱᱮᱡ ᱫᱚ ᱟᱞᱚᱯᱮ ᱮᱱᱮᱡ ᱛᱟᱵᱚᱱᱟ᱾ ᱡᱮᱢᱚᱱ ᱚᱱᱟ ᱟᱵᱚᱣᱟᱜ ᱵᱟᱝ ᱞᱮᱠᱷᱟᱜ, ᱟᱨ ᱠᱷᱟᱡ ᱫᱚ ᱚᱱᱟ ᱫᱚ ᱮᱠᱫᱚᱢ ᱟᱵᱚᱣᱟᱜ ᱜᱮ ᱞᱮᱠᱷᱟ ᱩᱛᱟᱹᱨᱚᱜ ᱠᱟᱱᱟ, ᱚᱱᱟ ᱯᱮ ᱯᱨᱩᱵᱷ ᱮᱫᱼᱟ ᱯᱮ᱾ ᱪᱮᱫᱟᱜ ᱥᱮ ᱚᱱᱟ ᱯᱮ ᱢᱟᱱᱟᱣᱮᱫᱼᱟ, ᱚᱱᱟ ᱥᱟᱶᱛᱮ ᱚᱱᱟᱨᱮ ᱥᱚᱦᱨᱟᱭ ᱯᱮ ᱮᱱᱮᱡ ᱠᱟᱱᱟ᱾ ᱛᱚ ᱥᱚᱦᱨᱟᱭ ᱨᱮᱱᱟᱜ ᱡᱟᱦᱟᱸ ᱢᱟᱱ ᱢᱟᱱᱚᱛ ᱠᱟᱱᱟ, ᱚᱱᱟ ᱦᱚᱸᱯᱮ ᱵᱚᱫᱱᱟᱢᱮᱫ ᱛᱟᱵᱚᱱᱟ᱾ ᱥᱚᱦᱨᱟᱭ ᱫᱚ ᱥᱚᱦᱨᱟᱭ ᱨᱮᱠᱚ ᱮᱱᱮᱡᱼᱟ, ᱢᱮᱱᱠᱷᱟᱱ ᱟᱯᱮ ᱥᱚᱨᱚᱥᱚᱛᱤ ᱯᱩᱡᱟᱹ ᱨᱮᱯᱮ ᱮᱱᱮᱡ ᱠᱟᱱᱟ᱾ ᱛᱤᱱᱟᱹᱜ ᱢᱟᱨᱟᱝ ᱥᱚᱦᱨᱟᱭ ᱨᱮᱱᱟᱜ ᱡᱟᱦᱟᱸ ᱢᱟᱹᱱ ᱠᱟᱱᱟ, ᱚᱱᱟ ᱯᱮ ᱦᱟᱹᱱᱮᱜᱼᱟ ᱯᱮ, ᱵᱟᱹᱲᱤᱡᱮᱜᱼᱟ ᱯᱮ ᱛᱤᱱᱟᱹᱜ ᱢᱟᱨᱟᱝ᱾ ᱛᱚ ᱚᱱᱟ ᱤᱭᱟᱹᱛᱮ ᱤᱧ ᱢᱮᱱ ᱛᱟᱵᱚᱱᱟ ᱡᱮ ᱟᱞᱚᱯᱮ ᱮᱱᱮᱡ ᱛᱟᱵᱚᱱᱟ ᱥᱚᱨᱚᱥᱚᱛᱤ ᱯᱩᱡᱟᱹ ᱨᱮᱫᱚ ᱥᱚᱦᱨᱟᱭ ᱫᱚ, ᱡᱮᱢᱚᱱ ᱥᱚᱦᱨᱟᱭ ᱨᱮᱱᱟᱜ ᱡᱟᱦᱟᱸ ᱢᱟᱱ ᱢᱟᱱᱚᱛ ᱠᱟᱱᱟ, ᱤᱡᱽᱡᱚᱛ ᱠᱟᱱᱟ, ᱚᱱᱟ ᱡᱮᱢᱚᱱ ᱵᱟᱧᱪᱟᱣ ᱛᱟᱦᱮᱱ᱾ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱟᱨ ᱟᱯᱮ ᱥᱮᱱ ᱠᱷᱚᱱ ᱪᱮᱫ ᱠᱚ ᱢᱮᱱᱟᱜᱼᱟ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾